ᱡᱚᱦᱟᱨ, ᱤᱧ ᱫᱚ ᱚᱢᱤᱛᱟᱵᱷ ᱵᱚᱪᱪᱚᱱ᱾ ᱧᱮᱞ ᱢᱮ, ᱟᱵᱚ ᱡᱚᱛᱚ ᱢᱤᱫ ᱠᱟᱛᱮ ᱱᱚᱵᱮᱞ ᱠᱳᱨᱳᱱᱟ ᱵᱷᱟᱭᱨᱟᱥ ᱥᱮ ᱠᱳᱵᱷᱤᱰ-19 ᱵᱚᱱ ᱨᱚᱠᱟᱣ ᱫᱟᱲᱮᱭᱟᱜᱼᱟ᱾ ᱱᱚᱣᱟ ᱠᱷᱚᱱ ᱵᱟᱧᱪᱟᱣ ᱞᱟᱹᱜᱤᱫ ᱟᱵᱚ ᱢᱤᱫ ᱵᱟᱨ ᱛᱟᱹᱨᱤᱠᱟ ᱟᱯᱱᱟᱨ ᱦᱩᱭᱩᱜ ᱛᱟᱵᱚᱱᱟ᱾ ᱠᱷᱩᱜ ᱥᱮ ᱟᱹᱪᱷᱤᱢ ᱡᱚᱠᱷᱮᱱ ᱡᱟᱣᱜᱮ ᱟᱵᱚ ᱢᱚᱪᱟ ᱨᱩᱢᱟᱞ ᱛᱮ ᱥᱮ ᱴᱤᱥᱩ ᱛᱮ ᱮᱥᱮᱫ ᱡᱟᱹᱨᱩᱲᱟ᱾ ᱵᱮᱣᱦᱟᱨ ᱟᱠᱟᱫ ᱴᱤᱥᱩ ᱛᱩᱨᱟᱹᱱᱛ ᱰᱷᱟᱹᱠᱱᱤ ᱣᱟᱞᱟ ᱠᱟᱪᱟ ᱰᱟᱵᱵᱟ ᱨᱮ ᱜᱤᱰᱤ ᱠᱟᱜ ᱡᱟᱹᱨᱩᱲᱟ᱾ ᱢᱮᱫ, ᱢᱩ ᱟᱨ ᱢᱚᱪᱟ ᱛᱮ ᱵᱟᱝ ᱡᱚᱴᱮᱫ ᱡᱟᱹᱨᱩᱲᱟ᱾ ᱟᱯᱱᱟᱨᱟᱜ ᱛᱤ ᱥᱚᱢᱚᱭ ᱥᱚᱢᱚᱭ ᱨᱮ ᱥᱟᱵᱩᱱ ᱟᱨ ᱫᱟᱜ ᱛᱮ ᱠᱚᱢ ᱥᱮ ᱠᱚᱢ 20 ᱥᱮᱠᱮᱱᱰ ᱦᱟᱹᱵᱤᱡ ᱟᱹᱨᱩᱵ ᱦᱩᱭᱩᱜᱼᱟ᱾ ᱵᱷᱤᱲ ᱵᱷᱟᱲ ᱡᱟᱭᱜᱟ ᱨᱮ ᱪᱟᱞᱟᱜ ᱠᱷᱚᱱ ᱵᱟᱧᱪᱟᱜ ᱦᱩᱭᱩᱜᱼᱟ᱾ ᱡᱩᱫᱤ ᱟᱢ ᱠᱷᱩᱜ ᱨᱩᱣᱟᱹ ᱥᱮ ᱥᱟᱦᱮᱫ ᱨᱮ ᱢᱩᱥᱠᱤᱞ ᱮᱢ ᱟᱹᱭᱠᱟᱹᱣ ᱠᱷᱟᱱ, ᱛᱚᱵᱮ ᱟᱢ ᱦᱚᱲ ᱠᱚ ᱠᱷᱚᱱ ᱯᱷᱟᱨᱟᱠ ᱨᱮ ᱛᱟᱦᱮᱱ ᱢᱮ᱾ ᱱᱚᱝᱠᱟᱱᱟᱜ ᱪᱤᱱᱦᱟᱹ ᱧᱮᱞ ᱞᱮᱱᱠᱷᱟᱱ ᱛᱩᱨᱟᱹᱱᱛ ᱛᱩᱨᱟᱹᱱᱛ ᱰᱚᱠᱴᱚᱨ ᱴᱷᱮᱱ ᱥᱚᱞᱦᱟ ᱦᱟᱛᱟᱣ ᱢᱮ᱾ ᱦᱟᱥᱯᱟᱛᱟᱞ ᱨᱮ ᱟᱢᱟᱜ ᱢᱮᱫᱦᱟ ᱨᱮ ᱢᱟᱥᱠ ᱥᱮ ᱨᱩᱢᱟᱞ ᱡᱟᱹᱨᱩᱲ ᱫᱚᱦᱚᱭ ᱢᱮ᱾ ᱵᱟᱹᱲᱛᱤ ᱵᱟᱰᱟᱭ ᱡᱚᱝ ᱞᱟᱹᱜᱤᱫ ᱥᱣᱟᱥᱛᱷ ᱥᱮ ᱯᱚᱨᱤᱵᱟᱨ ᱠᱚᱞᱭᱟᱱ ᱢᱚᱱᱛᱨᱟᱞᱚᱭ ᱴᱷᱮᱱ ᱦᱮᱞᱯᱞᱟᱭᱤᱱ ᱠᱟᱱᱟ 011-239 78046᱾ ᱟᱯᱱᱟᱨ ᱨᱩᱠᱷᱤᱭᱟᱹ ᱞᱟᱹᱜᱤᱫ᱾